ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱟᱹᱰᱤ ᱟᱭᱢᱟ ᱦᱚᱲ ᱜᱮᱯᱮ ᱠᱚᱢᱮᱱᱴᱤᱝ ᱠᱟᱱᱟ ᱡᱮ ᱞᱚᱝ ᱵᱷᱞᱚᱜ ᱪᱮᱫᱟᱜ ᱵᱟᱢ ᱟᱹᱜᱩᱭᱮᱫᱟ, ᱞᱚᱝ ᱵᱷᱞᱚᱜ ᱪᱮᱫᱟᱜ ᱵᱟᱢ ᱟᱹᱜᱩᱭᱮᱫᱟ᱾ ᱛᱚ ᱚᱲᱟᱜ ᱨᱮᱜᱮ ᱢᱤᱱᱟᱹᱧᱟ, ᱚᱱᱠᱟ ᱞᱚᱝ ᱵᱷᱞᱚᱜ ᱟᱹᱜᱩ ᱨᱮᱱᱟᱜ, ᱪᱮᱫ ᱤᱧ ᱞᱟᱹᱭᱟ, ᱠᱳᱱᱳ ᱚᱱᱠᱟ ᱠᱚᱱᱴᱮᱱᱴ ᱵᱟᱹᱧ ᱧᱟᱢ ᱠᱟᱫᱟ ᱡᱮ ᱱᱚᱝᱠᱟ ᱞᱚᱝ ᱵᱷᱞᱚᱜ ᱟᱹᱜᱩ ᱞᱮᱠᱟ ᱟᱨᱠᱤ᱾ ᱛᱚ ᱡᱟᱜᱮ, ᱛᱮᱦᱮᱧ ᱫᱚ ᱢᱤᱫᱴᱟᱝ ᱥᱯᱮᱥᱟᱞ ᱰᱮ ᱟᱞᱮ ᱞᱟᱹᱜᱤᱫ ᱫᱚ᱾ ᱚᱱᱟ ᱫᱚ ᱦᱩᱭᱩᱜ ᱠᱟᱱᱟ, ᱛᱮᱦᱮᱧ ᱫᱚ ᱦᱩᱭᱩᱜ ᱠᱟᱱᱟ ᱟᱞᱮᱨᱮᱱ ᱵᱷᱟᱭᱟᱜ ᱵᱟᱨᱛᱷᱰᱮ, ᱢᱟᱱᱮ ᱳᱭ ᱩᱱᱤᱭᱟᱜ ᱵᱟᱨᱛᱷᱰᱮ ᱛᱟᱭ᱾ ᱛᱚ ᱡᱚᱛᱚ ᱦᱚᱲ ᱦᱮᱯᱤ ᱵᱟᱨᱛᱷᱰᱮ ᱡᱟᱱᱟᱣᱟᱭ ᱯᱮ, ᱩᱭᱤᱥ ᱯᱮ, ᱩᱭᱤᱥ᱾ ᱦᱤᱡᱩᱜ ᱢᱮ, ᱱᱚᱛᱮ ᱢᱮ, ᱱᱚᱛᱮ ᱢᱮ, ᱱᱚᱰᱮ ᱫᱩᱲᱩᱵ ᱢᱮ᱾ ᱱᱚᱰᱮ ᱫᱩᱲᱩᱵ ᱢᱮ᱾ ᱛᱚ ᱫᱩᱲᱩᱵ ᱢᱮ, ᱵᱷᱟᱜᱮ ᱴᱷᱤᱠ ᱫᱩᱲᱩᱵ ᱢᱮ᱾ ᱚᱱᱟᱜᱮ ᱢᱟ ᱵᱟᱨ ᱠᱟᱛᱷᱟ ᱞᱟᱹᱭ ᱢᱮ᱾ ᱪᱮᱫ ᱤᱧ ᱞᱟᱹᱭᱟ? ᱞᱟᱹᱭ ᱢᱮ ᱡᱚᱦᱟᱨ᱾ ᱡᱚᱦᱟᱨ᱾ ᱵᱷᱟᱜᱮ ᱴᱷᱤᱠ, ᱵᱷᱟᱜᱮ ᱴᱷᱤᱠ, ᱵᱷᱟᱜᱮ ᱴᱷᱤᱠ᱾ ᱡᱚᱦᱟᱨ᱾ ᱡᱚᱦᱟᱨ᱾ ᱞᱟᱹᱭ ᱢᱮ, ᱛᱮᱦᱮᱧ ᱫᱚ ᱤᱧᱟᱹᱜ ᱵᱟᱨᱛᱷᱰᱮ ᱛᱤᱧ᱾ ᱛᱮᱦᱮᱧ ᱫᱚ ᱤᱧᱟᱹᱜ ᱵᱟᱨᱛᱷᱰᱮ ᱛᱤᱧ᱾ ᱛᱚ ᱡᱚᱛᱚ ᱦᱚᱲ ᱩᱭᱤᱥᱤᱧ ᱯᱮ᱾ ᱛᱚ ᱡᱚᱛᱚ ᱦᱚᱲ ᱩᱭᱤᱥ᱾ ᱡᱟᱛᱮ ᱵᱷᱟᱜᱮ ᱴᱷᱤᱠᱤᱧ ᱯᱟᱲᱦᱟᱜ ᱢᱟ᱾ ᱵᱷᱟᱜᱮ ᱴᱷᱤᱠᱤᱧ ᱯᱟᱲᱦᱟᱜ ᱢᱟ᱾ ᱚᱱᱟ ᱟᱥᱤᱥᱟᱹᱧ ᱯᱮ᱾ ᱚᱱᱟ ᱟᱥᱤᱥᱤᱧ ᱯᱮ᱾ ᱜᱤᱫᱽᱨᱟᱹ ᱱᱩᱭ ᱫᱚ ᱟᱞᱮᱨᱮᱱ, ᱢᱟᱱᱮ ᱮᱠᱢᱟᱛᱨᱚ ᱵᱚᱝᱥᱚᱫᱷᱚᱨ ᱛᱟᱞᱮ, ᱯᱨᱚᱫᱤᱯ ᱠᱟᱱ ᱛᱟᱞᱮᱭᱟᱭ ᱱᱩᱭ ᱫᱚ, ᱫᱮᱦᱮ ᱵᱟᱹᱛᱤ᱾ ᱛᱚ ᱚᱱᱟᱜᱮ ᱟᱫᱚ ᱦᱮᱯᱤ ᱵᱟᱨᱛᱷᱰᱮ, ᱥᱟᱹᱜᱩᱱ ᱡᱟᱱᱟᱢ ᱢᱟᱦᱟ᱾ ᱟᱨ ᱱᱚᱝᱠᱟ ᱜᱮ ᱡᱮᱢᱚᱱ ᱞᱮ ᱫᱟᱞ ᱵᱟᱲᱟ ᱫᱟᱲᱮᱭᱟᱢ ᱞᱮ ᱢᱟᱞᱮ, ᱟᱞᱮ ᱞᱮ ᱫᱟᱞ ᱢᱮ ᱢᱟ ᱟᱢ᱾ ᱟᱨᱚ ᱪᱷᱤ ᱩᱵ ᱮ ᱡᱚᱢᱟ ᱵᱟᱡᱮ᱾ ᱛᱚ ᱚᱱᱮ ᱚᱱᱠᱟ᱾ ᱛᱚ ᱴᱷᱤᱠ ᱜᱮᱭᱟ ᱛᱟᱦᱚᱞᱮ, ᱪᱚᱞᱚ ᱟᱯᱮ ᱫᱚ ᱵᱷᱤᱰᱤᱭᱳ ᱧᱮᱞ ᱠᱟᱛᱮ ᱛᱟᱦᱮᱱ ᱯᱮ᱾ ᱡᱟᱢᱛᱩᱲᱤ ᱦᱟᱸᱜ ᱪᱟᱞᱟᱣ ᱦᱩᱭᱩᱜᱼᱟ ᱦᱟᱸᱜ, ᱯᱨᱚᱪᱩᱨ ᱠᱟᱹᱢᱤ ᱛᱮᱦᱮᱧ ᱫᱚ᱾ ᱱᱚᱛᱮ ᱦᱚᱸᱜᱼᱚᱭ ᱡᱤᱞ ᱠᱚ ᱥᱟᱢᱟᱜ ᱫᱟᱠᱚ, ᱡᱤᱞ᱾ ᱛᱤᱱᱟᱹᱜ ᱡᱤᱞ ᱢᱮᱱᱟᱜᱼᱟ ᱦᱚᱯᱚᱱᱴᱟ? ᱛᱤᱱᱟᱹᱜ ᱡᱤᱞ ᱢᱮᱱᱟᱜᱼᱟ? 6 ᱠᱮᱡᱤ ᱠᱚ ᱛᱟᱦᱮᱸ ᱠᱟᱱᱟ, ᱜᱚᱴᱟ ᱛᱤᱱᱟᱹᱜ ᱡᱤᱞ ᱢᱮᱱᱟᱜᱼᱟ? ᱦᱚᱸᱜᱼᱚᱭ ᱤᱱᱟᱹᱜ ᱜᱟᱱ ᱛᱮ ᱦᱟᱸᱜ ᱞᱮ ᱟᱱᱴᱟᱜ ᱞᱮ ᱪᱚᱝ ᱵᱟᱝ ᱪᱚᱝ, ᱠᱤ ᱡᱟᱹᱱᱤ, ᱤᱧ ᱫᱚ ᱥᱚᱱᱫᱮᱦᱚ ᱡᱚᱱᱚᱠ ᱜᱤᱧ ᱟᱹᱭᱠᱟᱹᱣ ᱮᱫᱟ᱾ ᱦᱩᱭᱩᱜ ᱟᱞᱮ ᱡᱟᱹᱱᱤᱡ ᱠᱷᱟᱱ ᱫᱚ᱾ ᱵᱟᱝ ᱠᱟᱠᱩ? ᱟᱱᱴᱟᱜ ᱟᱞᱮ, ᱠᱚᱢ ᱜᱮᱭᱟ ᱞᱮ᱾ ᱢᱟᱱᱮ ᱡᱟᱹᱥᱛᱤ ᱫᱚ ᱵᱟᱝ᱾ ᱩᱱᱤ ᱢᱤᱫᱴᱟᱝ, ᱩᱱᱤ ᱥᱟᱵᱟᱭ ᱯᱮ ᱢᱤᱫᱴᱟᱝ ᱡᱟᱦᱟᱱᱟᱜ ᱜᱮ, ᱵᱩᱡᱽ, ᱩᱱᱟᱹᱜ ᱦᱤᱨᱳ ᱠᱟᱛᱮ ᱦᱮᱡ ᱠᱟᱛᱮ ᱛᱤᱸᱜᱩᱭᱮᱱᱟ᱾ ᱩᱱᱤ ᱥᱟᱵᱟᱭ ᱥᱮ ᱨᱟᱯᱟᱜᱟᱭ ᱨᱮ᱾ ᱵᱟᱠᱷᱟᱡ ᱪᱟᱣᱞᱮ ᱠᱚ ᱩᱰᱩᱠᱟᱭ ᱥᱮ ᱟᱹᱠᱷᱨᱤᱧ ᱦᱚᱴᱚ ᱠᱟᱜᱼᱟᱭ᱾ ᱡᱟᱢᱛᱩᱲᱤ ᱦᱮᱡ ᱦᱩᱭ ᱠᱟᱱᱟ ᱠᱮᱠ ᱠᱚ ᱦᱟᱛᱟᱣ᱾ ᱟᱨ ᱱᱚᱜᱼᱚᱭ ᱱᱚᱣᱟ ᱫᱚ ᱠᱟᱠᱩ, ᱢᱤᱫᱴᱮᱡ ᱠᱟᱠᱩ, ᱩᱱᱤ ᱨᱩᱣᱟᱹᱜ ᱠᱟᱱ ᱛᱟᱦᱮᱸᱫ, ᱛᱚ ᱱᱚᱰᱮ ᱵᱞᱟᱰ ᱮ ᱮᱢ ᱦᱚᱴᱚ ᱠᱟᱫ ᱛᱟᱦᱮᱸᱫ᱾ ᱛᱚ ᱚᱱᱟᱜᱮ ᱨᱤᱯᱳᱨᱴ ᱦᱟᱛᱟᱣ ᱦᱮᱡ ᱠᱟᱱᱟ᱾ ᱱᱚᱣᱟ ᱫᱷᱟᱨᱮ ᱫᱟᱫᱟ ᱢᱮᱱᱟᱭᱟ, ᱦᱮᱡ ᱠᱟᱱᱟᱭ ᱯᱚᱥᱱᱟ᱾ ᱛᱚ ᱪᱚᱞᱚ ᱪᱟᱞᱟᱣ ᱞᱮᱱᱜᱮ, ᱛᱚ ᱠᱮᱠ ᱠᱚ ᱦᱟᱛᱟᱣ ᱞᱮᱱᱜᱮ, ᱯᱨᱚᱪᱩᱨ ᱥᱤᱛᱩᱝ ᱠᱟᱱᱟ᱾ ᱴᱷᱤᱠ ᱜᱮᱭᱟ᱾ ᱯᱮᱠᱮᱴ ᱟᱪᱷᱮ᱾ ᱛᱚ ᱦᱟᱛᱟᱣ ᱠᱮᱜᱼᱟ ᱞᱤᱧ ᱱᱚᱜᱼᱚᱭ ᱠᱟᱞᱟᱨ ᱯᱮᱱᱥᱤᱞ᱾ ᱠᱟᱞᱟᱨ ᱯᱮᱱᱥᱤᱞ ᱫᱚ ᱤᱧᱮ ᱢᱮᱛᱟᱫᱤᱧ ᱛᱟᱦᱮᱸ ᱦᱟᱛᱟᱣ, ᱟᱨ ᱱᱚᱜᱼᱚᱭ ᱱᱚᱣᱟ ᱫᱚ ᱠᱷᱟᱛᱟ, ᱰᱨᱚᱭᱤᱝ ᱠᱷᱟᱛᱟ ᱫᱤᱫᱤ᱾ ᱛᱚ ᱡᱮᱦᱮᱛᱩ ᱦᱩᱰᱤᱧ ᱜᱮᱭᱟᱭ, ᱛᱚ ᱚᱱᱟ ᱦᱚᱛᱮᱡ ᱛᱮ ᱦᱚᱸᱜᱼᱚ ᱱᱚᱝᱠᱟᱱᱟᱜ ᱞᱤᱧ ᱦᱟᱛᱟᱣ ᱠᱟᱫᱮᱭᱟ, ᱢᱟᱱᱮ ᱧᱮᱞ ᱧᱮᱞ ᱛᱮ ᱟᱸᱠᱟᱣ ᱫᱟᱲᱮᱭᱟᱜ ᱢᱟᱭ᱾ ᱟᱨᱚ ᱞᱟᱹᱴᱩ ᱞᱮᱠᱷᱟᱱ ᱵᱚᱲᱚ ᱰᱨᱚᱭᱤᱝ ᱠᱷᱟᱛᱟ ᱦᱟᱛᱟᱣ ᱦᱩᱭᱩᱜᱼᱟ᱾ ᱵᱟᱱᱟᱨ ᱵᱚᱭᱦᱟ ᱜᱮ ᱟᱹᱰᱤ ᱪᱮᱦᱨᱟ ᱠᱤᱱ ᱟᱸᱠᱟᱣ ᱜᱮᱭᱟ ᱠᱤᱱ, ᱯᱩᱯᱩ ᱦᱚᱸ ᱟᱹᱰᱤ ᱪᱮᱦᱨᱟ ᱪᱷᱚᱵᱤ ᱠᱚᱫᱚ ᱟᱸᱠᱟᱣ ᱜᱮᱭᱟᱭ᱾ ᱛᱚ ᱤᱱᱟᱹᱜᱮ, ᱴᱷᱤᱠ ᱜᱮᱭᱟ᱾ ᱟᱨᱚ ᱵᱩᱸᱫᱤᱭᱟᱹ ᱠᱚᱞᱤᱧ ᱦᱟᱛᱟᱣ ᱠᱮᱫᱟᱞᱤᱧ, ᱱᱤᱛᱚᱜ ᱠᱮᱠ ᱦᱟᱛᱟᱣ ᱪᱟᱞᱟᱜ ᱦᱩᱭᱩᱜᱼᱟ, ᱤᱱᱟᱹ ᱠᱷᱟᱱ ᱜᱮ ᱛᱮᱦᱮᱧ ᱢᱟᱱᱮ ᱱᱚᱰᱮᱱᱟᱜ ᱫᱚ ᱦᱩᱭ ᱥᱟᱹᱛ ᱠᱟᱱᱟ ᱦᱟᱛᱟᱣ ᱫᱚ, ᱟᱫᱚ ᱚᱲᱟᱜ ᱨᱩᱣᱟᱹᱲ ᱞᱮᱱᱠᱷᱟᱱ ᱜᱮ᱾ ᱛᱚ ᱠᱮᱠ ᱦᱟᱛᱟᱣ ᱦᱩᱭ, ᱟᱨ ᱱᱚᱜᱼᱚᱭ ᱠᱮᱠ ᱯᱩᱨᱟᱹ ᱦᱟᱱᱛᱮᱜ ᱠᱟᱱᱟ ᱱᱟᱛᱮᱜ ᱠᱟᱱᱟ, ᱟᱨ ᱯᱨᱚᱪᱩᱨ ᱥᱤᱛᱩᱝ ᱠᱟᱫᱟᱭ ᱦᱟᱸᱜ, ᱡᱚᱛᱚ ᱧᱮᱞ ᱯᱮ ᱜᱚᱞᱟ ᱪᱟᱵᱟᱜᱼᱟ ᱦᱟᱸᱜ ᱚᱲᱟᱜ ᱪᱟᱞᱟᱜ ᱛᱮᱜᱮ᱾ ᱛᱚ ᱴᱷᱤᱠ ᱜᱮᱭᱟ ᱛᱟᱦᱚᱞᱮ ᱪᱚᱞᱚ᱾ ᱡᱚᱛᱚ ᱠᱤᱪᱷᱩ ᱠᱤᱨᱤᱧ ᱠᱟᱛᱮ ᱦᱮᱡ ᱦᱩᱭ ᱠᱟᱱᱟ ᱟᱯᱟᱛᱚᱛᱚ, ᱟᱨ ᱠᱤᱪᱷᱩ ᱡᱤᱱᱤᱥ ᱤᱧ ᱩᱫᱩᱜ ᱟᱯᱮ ᱠᱟᱹᱱᱟᱹᱧ᱾ ᱦᱟᱱᱛᱮ ᱨᱮ ᱢᱮᱱᱟᱜᱼᱟ᱾ ᱱᱚᱜᱼᱚᱭ ᱚᱸᱰᱮ ᱵᱟᱨ ᱜᱟᱱᱰᱟ ᱜᱟᱱ ᱡᱤᱱᱤᱥ ᱢᱮᱱᱟᱜᱼᱟ᱾ ᱱᱚᱜᱼᱚᱭ ᱯᱮᱭᱟ ᱜᱟᱡᱚᱨ ᱢᱮᱱᱟᱜᱼᱟ, ᱥᱚᱨᱤ, ᱯᱩᱱᱭᱟᱹ ᱜᱟᱡᱚᱨ ᱢᱮᱱᱟᱜᱼᱟ᱾ ᱟᱨ ᱱᱚᱜᱼᱚᱭ ᱯᱩᱱᱭᱟᱹ ᱜᱟᱱ ᱯᱮᱸᱭᱟᱡᱽ ᱢᱮᱱᱟᱜᱼᱟ, ᱢᱤᱫᱴᱮᱱ ᱠᱚᱸᱰᱷᱟ ᱢᱮᱱᱟᱜᱼᱟ᱾ ᱱᱚᱜᱼᱚᱭ ᱟᱨᱠᱤ, ᱟᱨ ᱱᱚᱜᱼᱚᱭ ᱜᱮᱥ ᱴᱮᱝᱠᱤ ᱢᱮᱱᱟᱜᱼᱟ᱾ ᱫᱮᱱ ᱚᱱᱟ ᱫᱷᱟᱨᱮ ᱠᱚᱲᱦᱟ ᱢᱮᱱᱟᱜᱼᱟ, ᱩᱱᱟᱹᱜ ᱢᱟᱨᱟᱝ ᱤᱭᱟᱹ, ᱪᱮᱫ ᱠᱚ ᱢᱮᱛᱟᱜᱼᱟ ᱞᱟᱹᱭ ᱢᱮᱥᱮ, ᱱᱚᱣᱟ ᱫᱚ ᱪᱩᱞᱦᱟᱹ᱾ ᱱᱚᱜᱼᱚᱭ, ᱟᱨ ᱱᱚᱜᱼᱚᱭ ᱧᱮᱞ ᱯᱮ, ᱛᱮᱦᱮᱧ ᱜᱚᱴᱟ ᱞᱮ ᱥᱟᱯᱷᱟ ᱟᱠᱟᱫᱟ, ᱛᱤᱱᱟᱹᱜ ᱪᱮᱨᱦᱟ ᱧᱮᱞᱚᱜ ᱠᱟᱱᱟ᱾ ᱥᱤᱢ ᱠᱚᱫᱚ ᱵᱟᱹᱱᱩᱜ ᱠᱚᱣᱟ᱾ ᱟᱨ ᱦᱟᱱᱮ ᱦᱟᱸᱰᱮ ᱯᱮᱭᱟ ᱥᱤᱢ, ᱯᱮᱭᱟ ᱥᱤᱢ ᱛᱮᱫᱚ ᱠᱚ ᱦᱩᱭᱩᱜᱼᱟ? ᱦᱮᱸ ᱢᱟ, ᱯᱮᱭᱟ ᱥᱤᱢ ᱛᱮᱫᱚ ᱠᱚ ᱦᱩᱭᱩᱜᱼᱟ? ᱩᱱᱤ ᱯᱮᱭᱟ ᱥᱤᱢ ᱟᱨ ᱢᱤᱫᱴᱟᱝ ᱥᱤᱢ ᱫᱚ, ᱱᱩᱭᱴᱟᱜ ᱥᱤᱢ ᱫᱚ ᱫᱟᱫᱟᱭ ᱜᱚᱡ ᱠᱟᱫᱮᱭᱟ᱾ ᱛᱤᱱᱟᱹᱜ ᱵᱟᱡᱮ ᱢᱤᱫᱴᱟᱝ ᱦᱚᱲ, ᱪᱷᱤ᱾ ᱛᱚ ᱪᱚᱞᱚ, ᱱᱤᱛᱚᱜ ᱫᱚ ᱠᱟᱹᱴᱤᱡ ᱡᱟᱹᱯᱤᱫ ᱦᱩᱭᱩᱜᱼᱟ, ᱯᱨᱚᱪᱩᱨ ᱠᱟᱹᱢᱤ ᱦᱩᱭᱱᱟ᱾ ᱱᱚᱰᱮ ᱫᱚ ᱥᱚᱵᱽᱡᱤ ᱜᱮᱫ ᱠᱚ ᱫᱷᱩᱨᱟᱹᱣ ᱠᱟᱱᱟ ᱠᱚ᱾ ᱢᱟᱱᱮ ᱮᱴᱟᱜ ᱠᱤᱪᱷᱩ ᱫᱚ ᱵᱟᱝ ᱦᱩᱭᱩᱜᱼᱟ, ᱥᱚᱲᱮ ᱦᱩᱭᱩᱜᱼᱟ ᱟᱨ ᱡᱤᱞ ᱠᱚᱥᱟ ᱦᱩᱭᱩᱜᱼᱟ ᱦᱟᱸᱜ ᱡᱟᱹᱱᱤᱡ ᱠᱷᱟᱱ᱾ ᱤᱭᱟᱹ ᱯᱮ, ᱟᱢᱲᱟ ᱯᱮ ᱛᱤᱭᱳᱜ ᱠᱮᱫᱟ? ᱟᱢᱲᱟ ᱛᱤᱭᱳᱜ ᱯᱮ, ᱪᱟᱴᱱᱤᱭᱟᱵᱚᱱ᱾ ᱟᱨ ᱱᱚᱜᱼᱚᱭ ᱱᱚᱰᱮ ᱯᱚᱴᱚᱞ ᱠᱚ, ᱵᱚᱨᱵᱩᱴᱤ ᱠᱚ, ᱜᱟᱡᱚᱨ ᱠᱚ, ᱠᱚᱸᱰᱷᱟ ᱠᱚ, ᱟᱨ ᱪᱮᱫ ᱤᱧ ᱞᱟᱹᱭᱟ, ᱯᱮᱸᱭᱟᱡᱽ ᱠᱚ, ᱚᱱᱟ ᱠᱚ ᱢᱮᱱᱟᱜᱼᱟ᱾ ᱱᱚᱜᱼᱚᱭ ᱱᱚᱛᱮ ᱨᱮᱠᱚ ᱜᱮᱫ ᱫᱟᱠᱚ᱾ ᱱᱚᱜᱼᱚᱭ ᱛᱚᱨᱟ ᱱᱚᱛᱮ ᱫᱟᱫᱟ ᱟᱹᱞᱩᱭ ᱪᱷᱟᱠᱟᱣ ᱞᱟᱹᱜᱤᱫᱼᱟ, ᱫᱷᱩᱨᱟᱹᱣ ᱠᱟᱱᱟᱭ᱾ ᱟᱨ ᱛᱚᱨᱟ ᱧᱮᱞ ᱛᱟᱞᱮ ᱯᱮ ᱛᱤᱱᱟᱹᱜ ᱢᱟᱨᱟᱝ ᱪᱩᱞᱦᱟᱹ᱾ ᱛᱚ ᱤᱧ ᱦᱚᱸ ᱚᱱᱠᱟ ᱡᱟᱹᱯᱤᱫ ᱞᱮᱫᱟᱹᱧ ᱛᱷᱚᱲᱟ ᱱᱟᱥᱮᱱᱟᱜ, ᱱᱤᱛᱚᱜ ᱫᱚ ᱯᱩᱨᱟᱹ ᱮᱠᱫᱚᱢ ᱡᱟᱹᱯᱤᱫ ᱥᱮᱫ, ᱢᱟᱱᱮ ᱪᱮᱫ ᱤᱧ ᱞᱟᱹᱭᱟ, ᱯᱮᱨᱮᱡ ᱠᱟᱹᱱᱟᱹᱧ ᱟᱨ ᱱᱤᱛᱚᱜ ᱫᱚ ᱯᱩᱨᱟᱹ ᱨᱮᱸᱜᱮᱡ ᱠᱟᱹᱫᱤᱧᱟ, ᱟᱹᱰᱤ ᱡᱷᱟᱢᱮᱞᱟ ᱜᱮ᱾ ᱛᱚ ᱡᱟᱜᱮ, ᱪᱚ, ᱠᱟᱠᱩ ᱛᱟᱠᱚ ᱠᱚ ᱞᱟᱹᱭᱫᱟ ᱠᱟᱹᱴᱤᱡ ᱥᱮᱨᱮᱧ ᱵᱟᱡᱟᱣ ᱟᱞᱮ ᱢᱮ, ᱥᱮᱨᱮᱧ ᱵᱟᱡᱟᱣ ᱟᱠᱚ ᱞᱟᱹᱜᱤᱫ᱾ ᱨᱤᱛᱤᱢᱚᱛᱚ ᱟᱞᱮ ᱥᱟᱡᱟᱣ ᱞᱮ ᱫᱷᱩᱨᱟᱹᱣ ᱠᱟᱱᱟ᱾ ᱵᱟᱝ, ᱵᱤᱥᱟᱞ ᱠᱤᱪᱷᱩ ᱞᱮ ᱥᱟᱡᱟᱣ ᱫᱟ ᱚᱱᱠᱟ ᱫᱚ ᱵᱟᱝ, ᱥᱩᱫᱷᱩ ᱨᱟᱪᱟᱨᱮ ᱵᱟᱵᱮᱨ ᱞᱮ ᱛᱚᱞ ᱠᱟᱫᱟ ᱟᱨ ᱚᱱᱟ ᱵᱟᱵᱮᱨ ᱵᱟᱵᱮᱨ ᱛᱮ ᱢᱤᱫᱴᱮᱱ ᱠᱟᱛᱮ ᱵᱮᱞᱩᱱ ᱞᱮ ᱴᱟᱸᱜᱟ ᱤᱫᱤᱭᱟᱜ ᱠᱟᱱᱟ, ᱞᱟᱣᱩᱰ ᱥᱯᱤᱠᱟᱨ ᱞᱮᱠᱟ᱾ ᱛᱚ ᱱᱤᱭᱟᱹ ᱵᱟᱨ ᱫᱚ ᱯᱨᱚᱪᱩᱨ ᱵᱮᱞᱩᱱ ᱢᱮᱱᱟᱜᱼᱟ, ᱚᱱᱟ ᱦᱚᱛᱮᱡ ᱛᱮ ᱱᱚᱝᱠᱟ ᱥᱟᱡᱟᱣ ᱞᱮ ᱢᱚᱱᱮ ᱠᱟᱫᱟᱞᱮ᱾ ᱟᱨ ᱱᱚᱛᱮ ᱧᱮᱞ ᱯᱮ, ᱠᱟᱠᱩ ᱛᱟᱠᱚ ᱫᱚ ᱤᱥᱤᱱ ᱵᱟᱥᱟᱝ ᱠᱚ ᱫᱷᱩᱨᱟᱹᱣ ᱠᱟᱱᱟ ᱠᱚ, ᱯᱚᱴᱚᱞ ᱠᱚ, ᱛᱟᱨᱯᱚᱨᱮ ᱡᱟᱦᱟᱸ ᱥᱚᱵᱽᱡᱤ ᱠᱚ ᱢᱮᱱᱟᱜᱼᱟ, ᱚᱱᱟ ᱠᱚᱠᱚ ᱵᱷᱟᱹᱡᱤᱭ ᱫᱟᱠᱚ ᱥᱚᱲᱮ ᱞᱟᱹᱜᱤᱫ᱾ ᱟᱨ ᱦᱟᱱᱛᱮ ᱨᱟᱢᱪᱤᱛᱟ ᱠᱟᱠᱩ ᱧᱮᱞᱮ ᱠᱟᱱᱟ ᱯᱮ, ᱱᱚᱛᱮ ᱪᱩᱞᱦᱟᱹᱭ ᱵᱮᱱᱟᱣ ᱫᱟᱭ᱾ ᱟᱹᱰᱤ ᱜᱷᱟᱹᱲᱤᱡ ᱯᱚᱨ, ᱧᱩᱛ ᱪᱟᱵᱟ ᱟᱠᱟᱱᱟ᱾ ᱛᱤᱱᱟᱹᱜ ᱵᱟᱡᱟᱜ ᱠᱟᱱᱟ ᱤᱧ ᱞᱟᱹᱭ ᱟᱯᱮ ᱠᱟᱱᱟ, 6ᱴᱟ 10 ᱵᱟᱡᱟᱜ ᱠᱟᱱᱟ ᱚᱞᱨᱮᱰᱤ᱾ ᱛᱚ ᱦᱤᱱᱟᱹ ᱱᱤᱭᱟᱹ ᱠᱟᱹᱢᱤ ᱛᱮᱜᱮ ᱞᱮᱴ ᱟᱠᱟᱱᱟ, ᱞᱮᱴ ᱫᱚ ᱵᱟᱝ, ᱴᱷᱤᱠ ᱴᱷᱟᱠ ᱜᱮ᱾ ᱱᱚᱝᱠᱟ ᱜᱮᱞᱮ ᱱᱤᱭᱟᱹ ᱵᱟᱨ ᱫᱚᱞᱮ ᱢᱚᱱᱮ ᱟᱠᱟᱫ ᱛᱟᱦᱮᱸᱫ, ᱟᱜᱮᱨ ᱵᱟᱨ ᱫᱚ ᱱᱚᱝᱠᱟ ᱢᱟᱱᱮ ᱵᱮᱲᱟ ᱛᱟᱦᱮᱸ ᱨᱮᱜᱮ ᱠᱮᱠ ᱞᱮ ᱜᱮᱫ ᱞᱮᱫᱟ, ᱱᱤᱭᱟᱹ ᱵᱟᱨ ᱫᱚ ᱛᱷᱚᱲᱟ ᱫᱮᱨᱤ᱾ ᱟᱨ ᱱᱚᱜᱼᱚᱭ ᱛᱷᱚᱲᱟᱧ ᱢᱮᱠᱟᱯ ᱟᱠᱟᱱᱟ, ᱟᱨ ᱤᱧ ᱫᱚ ᱪᱩᱲᱤᱧ ᱦᱚᱨᱚᱜ ᱠᱟᱹᱫᱟᱹᱧ, ᱮᱠᱫᱚᱢ ᱦᱩᱰᱤᱧ ᱵᱮᱞᱟ ᱨᱮ ᱪᱮᱫᱠᱟ ᱪᱩᱲᱤ ᱦᱚᱨᱚᱜ ᱦᱩᱭᱩᱜ ᱛᱟᱦᱮᱸᱫ ᱚᱱᱠᱟ᱾ ᱛᱚ ᱴᱷᱤᱠ ᱜᱮᱭᱟ, ᱪᱚᱞᱚ᱾ ᱱᱚᱜᱼᱚᱭ ᱥᱳᱲᱮ ᱠᱚ ᱯᱨᱟᱭ ᱦᱩᱭ ᱦᱮᱡ ᱠᱟᱱ ᱜᱮᱭᱟ᱾ ᱡᱤᱞ ᱩᱛᱩ ᱫᱚ ᱚᱠᱟᱭᱮᱱ ᱪᱚᱝ? ᱚᱱᱟ ᱡᱤᱞ ᱨᱟᱥᱮᱧ ᱧᱮᱞ ᱠᱮᱫᱟ, ᱠᱤᱱᱛᱩ ᱱᱤᱛᱚᱜ ᱢᱟ ᱵᱟᱹᱱᱩᱜᱼᱟ᱾ ᱱᱚᱣᱟ ᱠᱟᱱ ᱜᱮᱭᱟ, ᱤᱱᱟᱹᱜ ᱜᱟᱱ᱾ ᱪᱷᱤ, ᱤᱧ ᱫᱚ ᱵᱟᱹᱧ ᱡᱚᱢᱟ᱾ ᱛᱤᱱᱟᱹᱜ ᱨᱮᱢ ᱛᱤᱸᱜᱩ ᱠᱟᱱᱟ? ᱛᱚ ᱚᱱᱠᱟ᱾ ᱟᱨ ᱤᱧ ᱫᱚ ᱦᱚᱸᱜᱼᱚ ᱱᱚᱝᱠᱟ᱾ ᱟᱞᱮ ᱫᱚ ᱡᱚᱛᱚ ᱥᱟᱹᱛ ᱠᱟᱛᱮ ᱞᱮ ᱦᱮᱡ ᱟᱠᱟᱱᱟ, ᱢᱮᱱᱠᱷᱟᱱ ᱜᱚᱜᱚ ᱛᱟᱠᱚ ᱫᱚ ᱮᱠᱷᱚᱱ ᱚᱵᱫᱤ ᱥᱟᱹᱛ ᱟᱹᱣᱨᱤ ᱦᱩᱭᱩᱜ ᱛᱟᱠᱚᱣᱟ᱾ ᱚᱱᱟ ᱦᱚᱛᱮᱡ ᱛᱮ ᱵᱟᱹᱵᱩ ᱠᱟᱹᱴᱤᱡ ᱤᱧ ᱡᱟᱞᱟ ᱵᱟᱲᱟᱭᱮ ᱠᱟᱱ ᱛᱟᱦᱮᱸᱧ᱾ ᱟᱨ ᱱᱚᱛᱮ ᱧᱮᱞ ᱠᱚᱯᱮ, ᱟᱞᱮ ᱟᱛᱳ ᱨᱮᱱ ᱡᱟᱦᱟᱸ ᱛᱤᱱᱟᱹᱜ ᱟᱭᱳ ᱦᱚᱲ ᱠᱚ ᱢᱮᱱᱟᱜ ᱠᱚᱣᱟ, ᱫᱤᱭᱮ ᱯᱚᱨ ᱵᱟᱹᱵᱩ ᱨᱮᱱ ᱜᱟᱛᱮ ᱠᱚ, ᱡᱚᱛᱚ ᱦᱚᱲ ᱠᱚ ᱦᱮᱡ ᱥᱮᱴᱮᱨ ᱟᱠᱟᱱᱟ ᱠᱚ᱾ ᱟᱨ ᱱᱤᱛᱚᱜ ᱜᱮ ᱠᱮᱠ ᱞᱮ ᱜᱮᱫᱟ, ᱫᱮᱱ ᱠᱮᱠ ᱜᱮᱫ ᱠᱟᱛᱮ ᱡᱚᱢ ᱧᱩ, ᱛᱟᱨᱯᱚᱨᱮ ᱦᱟᱸᱜ ᱮᱱᱮᱡ ᱟᱞᱮ ᱠᱟᱹᱴᱤᱡ ᱮᱠᱫᱚᱢ᱾ ᱛᱚ ᱦᱚᱸᱜᱼᱚᱭ ᱮᱠᱫᱚᱢ ᱡᱚᱛᱚ ᱨᱮᱰᱤ᱾ ᱟᱨ ᱦᱟᱹᱱᱤ ᱛᱟᱞᱮ ᱧᱮᱞ ᱯᱮ, ᱮᱠᱫᱚᱢ ᱥᱟᱥᱟᱝ ᱯᱟᱧᱡᱟᱵᱤ ᱦᱚᱨᱚᱜ ᱠᱟᱛᱮ ᱛᱤᱱᱟᱹᱜ ᱪᱮᱦᱨᱟ ᱧᱮᱞᱚᱜ ᱠᱟᱱᱟ ᱵᱟᱹᱵᱩ᱾ ᱛᱚ ᱪᱚᱞᱚ, ᱠᱮᱠ ᱜᱮᱫ ᱦᱩᱭ ᱞᱮᱱ ᱜᱮ᱾ ᱟᱨ ᱢᱮᱡᱤᱠ ᱵᱟᱹᱛᱤ ᱟᱹᱜᱩ ᱦᱩᱭ ᱠᱟᱱ ᱛᱟᱦᱮᱸ, ᱢᱟᱱᱮ ᱢᱮᱡᱤᱠ ᱢᱳᱢᱵᱟᱛᱤ᱾ ᱛᱚ ᱚᱱᱟ ᱫᱚ ᱠᱟᱹᱴᱤᱡ ᱟᱹᱰᱤ ᱜᱷᱟᱹᱲᱤᱡ ᱡᱩᱞᱩᱜᱼᱟ, ᱢᱟᱱᱮ ᱵᱟᱝ ᱤᱲᱤᱡ ᱞᱟᱹᱜᱤᱫᱚᱜᱼᱟ ᱟᱨᱠᱤ᱾ ᱚᱱᱟ ᱦᱚᱛᱮᱡ ᱛᱮ ᱫᱮᱠᱷᱚ, ᱢᱤᱫᱴᱟᱝ ᱵᱟᱹᱵᱩ ᱛᱟᱞᱮ ᱮᱭᱴᱩᱠᱩ ᱴᱚᱨᱪᱟᱨ ᱛᱚ ᱥᱟᱦᱟᱣ ᱜᱮ ᱞᱟᱜᱟᱣ ᱟᱭᱟ᱾ ᱱᱤᱛᱚᱜ ᱠᱷᱚᱱᱟᱜ ᱚᱱᱟᱞᱮ ᱯᱨᱮᱠᱴᱤᱥ ᱦᱚᱪᱚᱭᱮ ᱠᱟᱱᱟ, ᱦᱟᱯᱮᱱ ᱫᱤᱱ ᱡᱟᱛᱮ ᱟᱨᱚ ᱢᱟᱱᱮ ᱰᱷᱮᱨ ᱞᱮ ᱴᱚᱨᱪᱟᱨ ᱫᱟᱲᱮᱭᱟᱭ ᱢᱟ᱾ ᱛᱚ ᱚᱱᱟᱜᱮ ᱡᱚᱛᱚ ᱦᱚᱲ ᱯᱨᱚᱪᱩᱨ ᱞᱮ ᱨᱟᱹᱥᱠᱟᱹᱭ ᱫᱟᱞᱮ, ᱡᱮᱦᱮᱛᱩ ᱢᱤᱫᱴᱮᱱ ᱜᱮ ᱠᱚᱲᱟ ᱜᱤᱫᱟᱹᱨ ᱠᱟᱱ ᱛᱟᱞᱮᱭᱟᱭ ᱛᱚ᱾ ᱛᱚ ᱱᱩᱭ ᱫᱚ ᱮᱠᱪᱩᱭᱮᱞᱤ ᱢᱟᱨᱟᱝ ᱟᱭᱳ ᱨᱮᱱ ᱠᱚᱲᱟ ᱜᱤᱫᱟᱹᱨ ᱠᱟᱱᱟᱭ, ᱠᱩᱴᱞᱩ ᱟᱨ ᱵᱟᱹᱵᱩ ᱫᱚ ᱢᱟᱨᱟᱝ ᱟᱭᱳ ᱨᱮᱱ ᱠᱟᱱᱟ ᱠᱤᱱ᱾ ᱟᱞᱮ ᱚᱲᱟᱜ ᱨᱮᱫᱚ ᱯᱩᱱᱭᱟᱹ ᱜᱮ ᱜᱤᱫᱽᱨᱟᱹ ᱢᱮᱱᱟᱜ ᱞᱮᱭᱟ, ᱤᱧ ᱟᱨ ᱫᱤᱫᱤ ᱟᱨ ᱠᱩᱴᱞᱩ ᱟᱨ ᱵᱟᱹᱵᱩ᱾ ᱛᱚ ᱠᱮᱠ ᱜᱮᱫ ᱦᱩᱭ, ᱱᱤᱛᱚᱜ ᱫᱚ ᱠᱮᱠ ᱟᱡᱚ ᱨᱮᱱᱟᱜ ᱯᱟᱞᱟ᱾ ᱟᱨ ᱧᱮᱞ ᱫᱟᱯᱮ ᱪᱮᱫ ᱞᱮᱠᱟᱭ ᱟᱡᱚ ᱠᱟᱱᱟ ᱡᱚᱛᱚ ᱦᱚᱲ᱾ ᱟᱪᱪᱷᱟ, ᱤᱧ ᱦᱚᱯᱚᱱ ᱴᱟ, ᱟᱹᱰᱤ ᱦᱚᱲ ᱠᱚ ᱠᱩᱞᱤᱧ ᱠᱟᱱᱟ, ᱦᱚᱯᱚᱱ ᱴᱟ ᱫᱚ ᱚᱠᱚᱭ ᱠᱟᱱᱟᱭ? ᱩᱱᱤ ᱫᱚ ᱮᱠᱪᱩᱭᱮᱞᱤ ᱤᱧ ᱠᱟᱠᱩ ᱠᱟᱱᱟᱭ, ᱢᱮᱱ ᱜᱟᱱᱚᱜᱼᱟ ᱤᱧ ᱨᱮᱱ ᱟᱨ ᱢᱤᱫᱴᱮᱱ ᱵᱟᱵᱟ ᱜᱮ᱾ ᱠᱟᱨᱚᱱ ᱯᱨᱚᱪᱩᱨ ᱩᱱᱤ ᱠᱩᱥᱤᱭᱟᱞᱮᱭᱟ, ᱯᱨᱚᱪᱩᱨ ᱦᱮᱞᱯ ᱟᱠᱟᱫ ᱞᱮᱭᱟᱭ, ᱡᱟᱦᱟᱸ ᱵᱟᱵᱟ ᱵᱟᱝ ᱡᱚᱠᱷᱚᱱ ᱠᱷᱚᱱᱮ ᱜᱚᱛᱚᱭᱮᱱᱟ ᱟᱨᱠᱤ, ᱩᱱ ᱠᱷᱚᱱᱟᱜ ᱦᱚᱯᱚᱱᱴᱟ ᱛᱤ ᱥᱟᱵ ᱠᱟᱛᱮ ᱜᱮ ᱢᱮᱱᱟᱜ ᱞᱤᱧᱟ ᱤᱧᱟᱹᱜ ᱫᱤᱫᱤ ᱫᱚ᱾ ᱛᱚ ᱡᱟᱜᱮ ᱠᱮᱠ ᱡᱚᱢ ᱦᱩᱭ ᱠᱟᱛᱮ ᱡᱚᱛᱚ ᱦᱚᱲ ᱱᱤᱛᱚᱜ ᱞᱮ ᱡᱚᱦᱟᱨ ᱦᱚᱪᱚᱭᱮ ᱠᱟᱱᱟᱞᱮ, ᱟᱨ ᱠᱷᱟᱹᱞᱤ ᱤᱧ ᱡᱚᱦᱟᱨ ᱫᱚ ᱦᱤᱲᱤᱧᱟ, ᱠᱤ ᱡᱟᱹᱱᱤ ᱪᱮᱫᱟᱜ ᱵᱟᱹᱧ ᱵᱟᱲᱟᱭᱟ᱾ ᱛᱚ ᱟᱞᱮ ᱦᱚᱸ ᱯᱟᱭᱮᱥ ᱠᱚ ᱫᱤᱭᱮ ᱯᱚᱨ ᱠᱮᱠ ᱠᱚ ᱟᱞᱮ ᱦᱚᱸᱞᱮ ᱦᱚᱪᱚᱭᱮ ᱠᱟᱱᱟᱞᱮ᱾ ᱟᱨ ᱥᱟᱹᱨᱤ ᱠᱟᱛᱷᱟ ᱞᱟᱹᱭ ᱛᱮᱫᱚ ᱫᱚᱢᱮᱧ ᱠᱩᱥᱤᱭᱟᱭᱟ ᱤᱧ ᱵᱷᱟᱭ ᱫᱚ᱾ ᱤᱧ ᱫᱩᱧ ᱢᱚᱱᱮᱭᱟ ᱡᱮ ᱵᱟᱵᱟ ᱜᱚᱛᱚ ᱯᱚᱨᱮ ᱱᱩᱭ ᱜᱮ ᱯᱳᱭᱞᱳ ᱠᱚᱲᱟ ᱫᱚ ᱛᱟᱞᱮ ᱛᱚ, ᱛᱚ ᱦᱚᱭᱛᱳ ᱵᱟᱵᱟ ᱜᱮᱭ ᱨᱩᱣᱟᱹᱲ ᱦᱮᱡ ᱠᱟᱱᱟ᱾ ᱞᱟᱹᱭ ᱟᱠᱚ ᱛᱚ ᱡᱟᱦᱟᱸᱭ ᱜᱚᱛᱚ ᱯᱚᱨᱮ ᱠᱚᱲᱟ ᱜᱤᱫᱽᱨᱟᱹ ᱠᱚ ᱦᱮᱡ ᱞᱮᱱᱠᱷᱟᱱ ᱩᱱᱠᱩ ᱫᱚ ᱩᱱᱠᱩ ᱜᱮᱠᱚ ᱨᱩᱣᱟᱹᱲ ᱦᱤᱡᱩᱜ ᱟᱠᱚ, ᱥᱮ ᱡᱩᱫᱤ ᱠᱩᱲᱤ ᱜᱤᱫᱽᱨᱟᱹᱭ ᱜᱚᱛᱚᱜᱼᱟᱭ ᱛᱟᱨᱯᱚᱨᱮ ᱡᱩᱫᱤ ᱠᱩᱲᱤ ᱜᱤᱫᱽᱨᱟᱹ ᱠᱚ ᱦᱩᱭᱩᱜᱼᱟ, ᱛᱚ ᱩᱱᱤ ᱜᱮᱭ ᱨᱩᱣᱟᱹᱲ ᱦᱤᱡᱩᱜᱼᱟ᱾ ᱛᱚ ᱤᱧ ᱦᱚᱸ ᱚᱱᱟᱜᱤᱧ ᱢᱚᱱᱮᱭᱟ ᱡᱮ ᱵᱟᱵᱟ ᱜᱚᱛᱚ ᱯᱚᱨᱮ ᱱᱩᱭ ᱵᱷᱟᱭᱮ ᱦᱮᱡ ᱠᱟᱱᱟ, ᱛᱚ ᱵᱷᱟᱭ ᱜᱮ ᱵᱟᱵᱟ ᱠᱟᱱᱟᱭ, ᱚᱱᱟᱛᱮ ᱯᱨᱚᱪᱩᱨᱤᱧ ᱠᱩᱥᱤᱭᱟᱭᱟ᱾ ᱟᱨ ᱪᱮᱫ ᱤᱧ ᱞᱟᱹᱭᱟ, ᱱᱚᱝᱠᱟ ᱜᱮ ᱟᱞᱮᱭᱟᱜ ᱵᱟᱨᱛᱷᱰᱮ ᱫᱚ ᱪᱮᱫ ᱤᱧ, ᱢᱟᱱᱮ ᱡᱚᱛᱚ ᱦᱚᱲᱟᱜ ᱫᱚ ᱯᱟᱞᱚᱱ ᱵᱟᱝ ᱦᱩᱭᱩᱜ ᱜᱮᱭᱟ᱾ ᱦᱮᱸ, ᱠᱮᱠ ᱜᱮᱫ ᱠᱟᱛᱮ, ᱠᱮᱠ ᱜᱮᱫ ᱦᱩᱭᱩᱜ ᱜᱮᱭᱟ, ᱠᱤᱱᱛᱩ ᱱᱚᱝᱠᱟ ᱱᱩᱱᱟᱹᱜ ᱵᱷᱟᱵᱮ ᱱᱚᱝᱠᱟ ᱚᱱᱩᱥᱴᱷᱟᱱ ᱠᱟᱛᱮ ᱫᱚ ᱵᱟᱝ, ᱥᱩᱫᱷᱩ ᱵᱷᱟᱭᱟᱜ ᱜᱮ᱾ ᱟᱨ ᱢᱚᱱᱮ ᱠᱟᱫᱟᱞᱮ ᱡᱮ ᱵᱷᱟᱭᱟᱜ ᱜᱮᱞᱮ ᱢᱟᱱᱟᱣᱟ, ᱟᱞᱮᱭᱟᱜ ᱫᱚ ᱵᱟᱝ᱾ ᱠᱟᱨᱚᱱ ᱢᱚᱫᱽᱫᱷᱚᱵᱤᱛᱛᱚ ᱚᱲᱟᱜ ᱨᱮᱱ ᱠᱩᱲᱤ ᱜᱤᱫᱽᱨᱟᱹ ᱥᱮ ᱜᱤᱫᱽᱨᱟᱹ ᱠᱚᱣᱟᱜ ᱫᱚ ᱱᱩᱱᱟᱹᱜ ᱥᱚᱠ ᱟᱦᱞᱟᱫ ᱫᱚ ᱵᱟᱝ ᱵᱷᱟᱜᱮᱭᱟ, ᱠᱟᱨᱚᱱ ᱩᱱᱟᱹᱜ ᱴᱟᱠᱟ ᱚᱠᱟᱨᱮᱢ ᱧᱟᱢᱟ, ᱦᱮᱸ ᱵᱟᱝ? ᱛᱚ ᱚᱱᱟᱜᱮ ᱤᱧᱟᱹᱜ ᱵᱟᱨᱛᱷᱰᱮ ᱦᱚᱸ ᱡᱮᱢᱚᱱ 23 ᱛᱟᱹᱨᱤᱠᱷ ᱨᱮ, ᱛᱚ ᱚᱱᱟ ᱞᱮᱠᱟᱛᱮ ᱯᱨᱚᱛᱛᱮᱠ ᱵᱟᱨ ᱪᱤᱠᱟᱹᱛᱮᱢ ᱵᱟᱨᱛᱷᱰᱮ ᱪᱤᱠᱟᱹᱢ ᱠᱚᱨᱟᱣᱟ? ᱛᱚ ᱡᱟᱠ ᱜᱮ, ᱫᱚᱢᱮᱧ ᱨᱚᱲ ᱫᱟᱹᱧ᱾ ᱜᱤᱯᱷᱴ ᱮᱢ ᱠᱚ ᱦᱩᱭᱱᱟ, ᱵᱟᱹᱵᱩ ᱟᱨ ᱤᱧ ᱫᱚ, ᱵᱟᱹᱵᱩ ᱤᱧ ᱫᱚ ᱰᱨᱚᱭᱤᱝ ᱠᱷᱟᱛᱟᱭ ᱢᱮᱛᱟᱫᱤᱧ ᱛᱟᱦᱮᱸᱜᱼᱟ ᱡᱟᱹᱱᱤᱡ, ᱟᱨ ᱫᱤᱫᱤ ᱫᱚ ᱰᱨᱚᱭᱤᱝ ᱯᱮᱱᱥᱤᱞ᱾ ᱛᱚ ᱡᱟᱠ ᱜᱮ ᱠᱟᱹᱴᱤᱡ ᱮᱠᱥᱪᱮᱧᱡᱽ ᱟᱠᱟᱱᱟ᱾ ᱛᱚ ᱱᱚᱛᱮ ᱡᱚᱛᱚ ᱟᱡᱨᱮᱱ ᱜᱟᱛᱮ ᱠᱚᱠᱚ ᱦᱮᱡ ᱠᱟᱱᱟ ᱠᱚ, ᱜᱤᱯᱷᱴ ᱠᱚᱠᱚ ᱟᱹᱜᱩ ᱠᱟᱫᱮᱭᱟ ᱠᱚ, ᱟᱨ ᱠᱟᱹᱴᱤᱡ ᱜᱤᱫᱽᱨᱟᱹ ᱛᱚ ᱩᱱᱟᱹᱜ ᱵᱟᱭ ᱵᱩᱡᱽ ᱮᱫᱟ ᱡᱮ ᱪᱮᱫ ᱞᱮᱠᱟ ᱠᱟᱛᱮᱧ ᱦᱟᱛᱟᱣ ᱛᱟᱠᱚᱣᱟ, ᱪᱮᱫ ᱞᱮᱠᱟ ᱠᱟᱛᱮᱧ ᱟᱡᱚ ᱟᱠᱚᱣᱟ, ᱩᱱᱟᱹᱜ ᱵᱟᱭ ᱵᱩᱡᱽ ᱮᱫᱟ᱾ ᱛᱚ ᱚᱱᱟ ᱦᱚᱛᱮᱡ ᱛᱮ ᱛᱚ ᱡᱚᱛᱚ ᱠᱤᱪᱷᱩ ᱥᱟᱹᱛ, ᱱᱤᱛᱚᱜ ᱫᱚ ᱛᱷᱚᱲᱟ ᱠᱟᱹᱴᱤᱡ ᱞᱮ ᱮᱱᱮᱡᱟ ᱞᱟᱹᱜᱤᱫ ᱞᱮ᱾ ᱟᱨ ᱱᱚᱛᱮ ᱫᱤᱫᱤᱭᱟᱜ ᱚᱵᱚᱥᱛᱷᱟ ᱧᱮᱞ ᱯᱮ, ᱢᱟᱱᱮ ᱡᱚᱢ ᱠᱷᱚᱱᱟᱜ ᱫᱚ ᱠᱮᱠ ᱞᱟᱜᱟᱣ ᱜᱮ ᱵᱟᱹᱲᱛᱤ ᱦᱩᱭ ᱠᱟᱱᱟ᱾ ᱟᱨ ᱱᱚᱣᱟ ᱠᱚᱫᱚ ᱡᱚᱛᱚ ᱵᱟᱹᱦᱩ ᱛᱟᱠᱚᱣᱟᱜ ᱠᱟᱹᱢᱤ ᱠᱟᱱᱟ, ᱱᱚᱰᱮ ᱵᱟᱹᱦᱩ ᱛᱟᱠᱚ ᱢᱮᱱᱟᱜ ᱠᱚ, ᱩᱱᱠᱩ ᱜᱮ ᱱᱚᱝᱠᱟ ᱟᱠᱟᱫ ᱞᱮᱭᱟ ᱠᱚ᱾ ᱛᱚ ᱡᱟᱠ ᱜᱮ ᱠᱟᱹᱴᱤᱡ ᱟᱠᱷᱲᱟ ᱞᱮ ᱮᱦᱚᱵ ᱦᱟᱛᱟᱲ ᱠᱟᱜ ᱠᱟᱱᱟ, ᱠᱟᱨᱚᱱ ᱡᱚᱢ ᱠᱚᱠᱚ ᱨᱮᱰᱤᱭ ᱫᱟᱠᱚ, ᱡᱚᱢ ᱵᱟᱲᱟ ᱛᱮ ᱟᱞᱮ ᱠᱟᱹᱴᱤᱡ ᱞᱮ ᱮᱱᱮᱡ ᱞᱮᱜᱮ ᱞᱮ᱾ ᱱᱚᱰᱮ ᱫᱚ ᱡᱚᱛᱚ ᱵᱟᱹᱦᱩ ᱛᱟᱠᱚ ᱟᱨ ᱢᱟᱢᱤ ᱜᱚᱲᱚᱢ ᱛᱟᱠᱚ ᱢᱮᱱᱟᱜ ᱠᱚᱣᱟ, ᱛᱟᱨᱯᱚᱨᱮ ᱵᱩᱱᱩ ᱛᱟᱠᱚ᱾ ᱛᱚ ᱠᱟᱹᱴᱤᱡ ᱮᱱᱮᱡ ᱵᱟᱲᱟ ᱠᱟᱛᱮ ᱡᱚᱢ ᱞᱮ ᱫᱷᱩᱨᱟᱹᱣ ᱠᱟᱱᱟᱞᱮ᱾ ᱦᱮᱸ, ᱟᱞᱮ ᱫᱚ ᱵᱟᱝ, ᱱᱚᱰᱮ ᱡᱟᱦᱟᱸ ᱛᱤᱱᱟᱹᱜ ᱜᱮᱥᱴ ᱠᱚᱠᱚ ᱦᱮᱡ ᱠᱟᱱ ᱛᱟᱦᱮᱸᱫ ᱠᱚ, ᱢᱟᱱᱮ ᱟᱛᱳ ᱨᱮᱱ ᱦᱚᱲ ᱠᱚ, ᱡᱚᱛᱚ ᱦᱚᱲ ᱡᱚᱢ ᱫᱟᱠᱚ᱾ ᱟᱨ ᱥᱟᱹᱨᱤ ᱠᱟᱛᱷᱟ ᱞᱟᱹᱭ ᱛᱮᱫᱚ ᱯᱨᱚᱪᱩᱨ ᱠᱷᱤᱪᱩᱲᱤ ᱥᱤᱵᱤᱞ ᱠᱟᱱ ᱛᱟᱦᱮᱸ ᱫᱚ᱾ ᱟᱨ ᱟᱨᱚ ᱛᱟᱦᱮᱸ ᱠᱟᱱᱟ, ᱠᱷᱤᱪᱩᱲᱤ ᱛᱟᱦᱮᱸ ᱠᱟᱱᱟ, ᱯᱟᱭᱮᱥ ᱛᱟᱦᱮᱸ ᱠᱟᱱᱟ, ᱯᱟᱯᱚᱲ ᱛᱟᱦᱮᱸ ᱠᱟᱱᱟ, ᱡᱤᱞ ᱠᱚᱥᱟ ᱛᱟᱦᱮᱸ ᱠᱟᱱᱟ, ᱪᱟᱴᱱᱤ ᱛᱟᱦᱮᱸ ᱠᱟᱱᱟ, ᱵᱩᱸᱫᱤᱭᱟᱹ ᱛᱟᱦᱮᱸ ᱠᱟᱱᱟ᱾ ᱛᱚ ᱯᱨᱚᱪᱩᱨ ᱚᱱᱠᱟ ᱡᱚᱢᱟᱜ ᱛᱟᱦᱮᱸ ᱠᱟᱱᱟ᱾ ᱛᱚ ᱟᱨ ᱦᱚᱸᱜᱼᱚᱭ ᱡᱚᱢ ᱥᱟᱹᱛ ᱠᱟᱛᱮ ᱱᱚᱰᱮ ᱧᱮᱞ ᱯᱮ, ᱡᱚᱛᱚ ᱪᱮᱫ ᱞᱮᱠᱟ ᱮᱱᱮᱡ ᱠᱚ ᱫᱷᱩᱨᱟᱹᱣ ᱠᱟᱱᱟ ᱠᱚ᱾ ᱱᱩᱠᱩ ᱧᱮᱞ ᱠᱟᱛᱮ ᱪᱮᱫ ᱢᱚᱱᱮ ᱦᱩᱭᱩᱜ ᱠᱟᱱ ᱛᱟᱯᱮᱭᱟ? ᱯᱨᱚᱪᱩᱨ ᱠᱚ ᱵᱩᱞ ᱠᱟᱱᱟ, ᱠᱤᱱᱛᱩ ᱵᱟᱝ, ᱱᱩᱠᱩ ᱫᱚ ᱟᱞᱮ ᱨᱮᱱ ᱫᱚ ᱥᱚᱛᱮ ᱢᱟᱛᱟᱞ ᱠᱟᱱ ᱛᱟᱞᱮᱭᱟᱠᱚ᱾ ᱢᱟᱱᱮ ᱱᱚᱝᱠᱟ ᱪᱟᱱᱥ ᱠᱚ ᱧᱟᱢ ᱞᱮᱠᱷᱟᱱ ᱯᱨᱚᱪᱩᱨ ᱠᱚ ᱨᱟᱹᱥᱠᱟᱹᱭᱟᱠᱚ, ᱵᱤᱱ ᱯᱟᱹᱣᱨᱟᱹ ᱧᱩ ᱛᱮᱦᱚᱸ ᱠᱚ ᱨᱟᱹᱥᱠᱟᱹ ᱫᱟᱲᱮᱭᱟᱜᱼᱟ᱾ ᱱᱚᱝᱠᱟ ᱫᱚ ᱵᱟᱝ ᱡᱮ ᱯᱟᱹᱣᱨᱟᱹ ᱠᱚ ᱧᱩᱭᱟ ᱛᱚᱵᱮ ᱟᱹᱱᱤᱡ ᱜᱮ ᱨᱟᱹᱥᱠᱟᱹᱭᱟᱠᱚ᱾ ᱛᱚ ᱱᱚᱰᱮ ᱤᱧ ᱦᱚᱯᱚᱱ ᱮᱨᱟ ᱯᱮ ᱧᱮᱞᱮ ᱠᱟᱱᱟ, ᱠᱷᱩᱵ ᱮᱠᱴᱟ ᱵᱟᱭ ᱨᱚᱲ ᱵᱟᱲᱟᱭ ᱜᱮᱭᱟ, ᱠᱤᱱᱛᱩ ᱱᱚᱰᱮ ᱟᱥᱚᱞ ᱨᱩᱯ ᱩᱫᱩᱜᱚᱜ ᱠᱟᱱ ᱛᱟᱭᱟ, ᱟᱡ ᱮ ᱩᱫᱩᱜ ᱮᱫᱟ ᱟᱨᱠᱤ᱾ ᱛᱟᱨᱯᱚᱨᱮ ᱨᱟᱢᱪᱟᱸᱫᱽ ᱠᱟᱠᱩ, ᱩᱱᱤ ᱦᱚᱸ ᱛᱤᱥ ᱦᱚᱸ ᱱᱚᱝᱠᱟ ᱵᱟᱭ ᱮᱱᱮᱡ ᱵᱟᱲᱟᱭ ᱜᱮᱭᱟ᱾ ᱛᱚ ᱩᱱᱤ ᱦᱚᱸᱞᱮ ᱧᱮᱞᱮ ᱠᱟᱱᱟ, ᱮᱱᱮᱡ ᱮ ᱫᱷᱩᱨᱟᱹᱣ ᱠᱟᱱᱟᱭ᱾ ᱟᱨ ᱪᱮᱫ ᱤᱧ ᱞᱟᱹᱭᱟ, ᱢᱤᱫᱴᱟᱝ ᱛᱟᱞᱟ ᱠᱟᱠᱩ ᱡᱟᱦᱟᱸᱭ ᱢᱮᱱᱟᱭᱟ, ᱱᱩᱭ ᱫᱚ ᱯᱨᱚᱪᱩᱨ ᱮᱱᱮᱡ ᱥᱮᱨᱮᱧ ᱮ ᱠᱩᱥᱤᱭᱟᱜᱼᱟ, ᱯᱨᱚᱪᱩᱨ ᱮᱱᱮᱡ ᱥᱮᱨᱮᱧᱟ ᱟᱨ ᱫᱚᱢᱮ ᱵᱷᱟᱜᱮ ᱜᱮᱭᱟᱭ᱾ ᱛᱚ ᱦᱚᱸᱜᱼᱚ ᱱᱚᱝᱠᱟ ᱟᱞᱮᱭᱟᱜ ᱵᱟᱨᱛᱷᱰᱮ ᱫᱚ ᱥᱮᱞᱤᱵᱨᱮᱴᱚᱜ ᱠᱟᱱᱟ, ᱵᱷᱟᱭᱟᱜ ᱵᱟᱨᱛᱷᱰᱮ᱾ ᱱᱚᱛᱮ ᱧᱮᱞ ᱠᱚᱯᱮ, ᱢᱟᱢᱟ ᱜᱚᱲᱚᱢ, ᱫᱟᱫᱟ ᱟᱨ ᱛᱮᱧᱟᱝ, ᱩᱱᱠᱩ ᱠᱚ ᱡᱚᱛᱚ ᱠᱚ ᱥᱟᱵ ᱟᱠᱟᱱᱟ ᱠᱚ᱾ ᱮᱠᱫᱚᱢ ᱪᱮᱫ ᱤᱧ ᱞᱟᱹᱭᱟ, ᱯᱨᱚᱪᱩᱨ ᱞᱮ ᱨᱟᱹᱥᱠᱟᱹ ᱠᱟᱫᱟ᱾ ᱟᱨᱦᱚᱸ ᱮᱱᱮᱡ ᱮᱫ ᱛᱟᱦᱮᱸᱫ ᱠᱚ, ᱛᱟᱨᱯᱚᱨᱮ ᱩᱱᱠᱩ ᱟᱹᱰᱤ ᱦᱚᱲ ᱜᱮᱠᱚ ᱪᱟᱞᱟᱣ ᱟᱠᱟᱱᱟ᱾ ᱟᱪᱪᱷᱟ, ᱚᱱᱟ ᱫᱚ ᱯᱷᱤᱱᱤᱥᱤᱝ, ᱤᱴᱟᱹ ᱫᱤᱯᱤᱞ ᱫᱤᱯᱤᱞ ᱠᱚ ᱮᱱᱮᱡ ᱮᱫ ᱛᱟᱦᱮᱸᱫ, ᱛᱚ ᱱᱚᱣᱟ ᱫᱚ ᱯᱷᱤᱱᱤᱥᱤᱝ ᱛᱟᱠᱚ᱾ ᱛᱚ ᱱᱚᱰᱮ ᱫᱤᱫᱤᱧ ᱢᱮᱛᱟᱫᱮ ᱛᱟᱦᱮᱸᱫ ᱡᱮ ᱜᱟᱸᱰᱮ ᱠᱟᱛᱮ ᱛᱩᱞᱟᱹᱣ, ᱢᱮᱱᱠᱷᱟᱱ ᱫᱤᱫᱤ ᱫᱚ ᱥᱚᱡᱷᱮ ᱠᱟᱛᱮ ᱜᱮ ᱛᱩᱞᱟᱹᱣ ᱠᱟᱫᱟ᱾ ᱚᱱᱛᱮ ᱢᱤᱫᱴᱮᱱ ᱯᱟᱴᱟ ᱛᱟᱦᱮᱸ ᱠᱟᱱᱟ ᱨᱟᱪᱟᱨᱮ, ᱚᱱᱟ ᱯᱟᱴᱟ ᱨᱮ ᱦᱚᱯᱚᱱ ᱮᱨᱟ ᱧᱮᱞᱮ ᱯᱮ ᱪᱮᱫᱠᱟᱭ ᱠᱷᱮᱞᱰᱩᱜ ᱠᱟᱱᱟ ᱠᱚ ᱩᱱᱠᱩ᱾ ᱢᱟᱱᱮ ᱡᱟᱦᱟᱸ ᱞᱮᱠᱟ ᱠᱟᱛᱮ ᱟᱞᱮ ᱞᱟᱸᱫᱟ ᱦᱚᱪᱚ ᱨᱮᱱᱟᱜ ᱠᱟᱛᱷᱟ᱾ ᱵᱩᱞ ᱫᱚ ᱠᱤᱱᱛᱩ ᱚᱠᱚᱭ ᱦᱚᱸ ᱵᱟᱠᱚ ᱵᱩᱞ ᱠᱟᱱᱟ, ᱮᱠᱫᱚᱢ ᱥᱚᱛᱛᱤ ᱥᱚᱛᱛᱤᱧ ᱞᱟᱹᱭᱫᱟ, ᱚᱠᱚᱭ ᱦᱚᱸ ᱵᱟᱠᱚ ᱵᱩᱞ ᱠᱟᱱᱟ ᱠᱚ᱾ ᱛᱚ ᱡᱟᱠ ᱜᱮ, ᱵᱷᱟᱭᱟᱜ ᱵᱟᱨᱛᱷᱰᱮ ᱫᱚ ᱱᱚᱝᱠᱟ ᱠᱟᱛᱮ ᱜᱮ ᱛᱟᱵ ᱮᱱ ᱛᱟᱞᱮᱭᱟ ᱟᱨ ᱯᱨᱚᱪᱩᱨ ᱞᱮ ᱨᱟᱹᱥᱠᱟᱹ ᱠᱮᱫᱟᱞᱮ᱾ ᱯᱨᱚᱥᱮᱱ ᱫᱟ ᱦᱚᱸ ᱠᱟᱹᱴᱤᱡ ᱤᱧ ᱮᱱᱮᱡ ᱠᱮᱫᱮᱭᱟ, ᱠᱟᱨᱚᱱ ᱩᱱᱤ ᱫᱚ ᱠᱷᱩᱵ ᱮᱠᱴᱟ ᱵᱟᱭ ᱮᱱᱮᱡ ᱵᱟᱲᱟᱭ ᱜᱮᱭᱟ᱾ ᱛᱚ ᱚᱱᱟᱜᱮ ᱦᱚᱯᱚᱱ ᱮᱨᱟ ᱛᱟᱠᱚ ᱫᱚ ᱮᱠᱷᱚᱱ ᱚᱵᱫᱤ ᱫᱟᱠᱟ ᱟᱹᱣᱨᱤ ᱠᱚ ᱡᱚᱢᱟᱠᱚ᱾ ᱛᱚ ᱫᱟᱠᱟ ᱡᱚᱢ ᱩᱱᱠᱩ ᱠᱚ ᱡᱚᱢᱟᱠᱚ, ᱫᱤᱭᱮ ᱯᱚᱨ ᱟᱫᱚ ᱪᱮᱫ, ᱵᱷᱟᱸᱜᱚᱲᱚᱜᱼᱟ ᱞᱮ, ᱠᱟᱨᱚᱱ ᱯᱨᱚᱪᱩᱨ ᱧᱤᱫᱟᱹ ᱠᱟᱱᱟ, ᱚᱞᱨᱮᱰᱤ 11:30 ᱵᱟᱡᱟᱣ ᱠᱟᱱᱟ᱾ ᱟᱨ ᱪᱮᱫ ᱤᱧ ᱞᱟᱹᱭᱟ, ᱯᱨᱚᱪᱩᱨ ᱞᱮ ᱤᱱᱡᱚᱭ ᱠᱟᱫᱟᱞᱮ, ᱵᱷᱟᱭᱟᱜ ᱵᱟᱨᱛᱷᱰᱮ ᱵᱚᱞᱮ ᱠᱟᱛᱷᱟ, ᱟᱞᱮᱨᱮᱱ ᱢᱤᱫᱴᱟᱝ ᱵᱚᱝᱥᱮᱨ ᱯᱨᱚᱫᱤᱯ ᱠᱟᱱ ᱛᱟᱞᱮᱭᱟᱭ᱾ ᱛᱚ ᱮᱭᱴᱩᱠᱩ ᱤᱱᱡᱚᱭ ᱫᱚ ᱦᱩᱭ ᱫᱟᱲᱮᱭᱟᱜ ᱜᱮᱭᱟ, ᱦᱮᱸ ᱥᱮ ᱪᱮᱫ? ᱛᱚ ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ᱾ ᱵᱷᱤᱰᱤᱭᱳ ᱪᱮᱫᱠᱟ ᱯᱮ ᱟᱹᱭᱠᱟᱹᱣ ᱠᱮᱫᱟ ᱠᱚᱢᱮᱱᱴ ᱠᱟᱛᱮ ᱞᱟᱹᱭ ᱯᱮ᱾ ᱡᱚᱦᱟᱨ᱾